ᱛᱮᱦᱮᱧ ᱫᱚ ᱱᱚᱰᱮ ᱯᱟᱹᱨᱥᱤ ᱯᱚᱦᱟ ᱯᱩᱛᱷᱤ ᱠᱷᱚᱱ ᱟᱨ ᱢᱤᱫ ᱥᱟᱛᱟᱢ ᱵᱚᱱ ᱧᱮᱞᱟ, ᱚᱱᱟ ᱫᱚ ᱦᱩᱭᱩᱜ ᱠᱟᱱᱟ ᱫᱩᱨᱟᱹᱝ 12 ᱪᱟᱸᱫᱚ᱾ ᱱᱚᱣᱟ ᱯᱟᱹᱨᱥᱤ ᱯᱚᱦᱟ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ, ᱡᱟᱦᱟᱸ ᱫᱚ ᱢᱤᱫᱴᱟᱝ ᱮᱡᱩᱠᱮᱥᱚᱱ ᱥᱤᱞᱟᱵᱚᱥ ᱞᱮᱠᱟᱛᱮ ᱢᱮᱱᱟᱜ ᱟᱠᱟᱫᱼᱟ᱾ ᱱᱚᱰᱮ ᱫᱚ ᱚᱱᱟ ᱠᱷᱟᱹᱛᱤᱨᱤᱧ ᱞᱟᱹᱭᱮᱜᱼᱟ ᱡᱮ ᱯᱟᱹᱴᱷᱩᱣᱟᱹ ᱠᱚ ᱱᱚᱣᱟ ᱠᱚᱨᱮ ᱠᱷᱚᱱ ᱱᱟᱥᱮ ᱜᱚᱲᱚ ᱠᱚ ᱧᱟᱢᱟ, ᱚᱱᱟ ᱫᱤᱥᱟᱹ ᱠᱟᱛᱮ ᱜᱮ᱾ ᱫᱮᱞᱟ ᱮᱱᱠᱷᱟᱱ ᱱᱚᱣᱟ 12 ᱪᱟᱸᱫᱚ ᱫᱩᱨᱟᱹᱝ ᱵᱚᱱ ᱧᱮᱞᱟ, ᱱᱚᱣᱟ ᱨᱮ ᱪᱮᱫ ᱞᱮᱠᱟᱱ ᱠᱟᱛᱷᱟ ᱚᱞ ᱟᱠᱟᱱᱟ᱾ 12 ᱪᱟᱸᱫᱚ᱾ ᱥᱮᱨᱢᱟ ᱯᱩᱨᱟᱹᱣ ᱛᱮᱫᱚ ᱧᱤᱫᱟᱹ ᱪᱟᱸᱫᱚ ᱢᱩᱞᱩᱜ ᱠᱟᱛᱮ ᱧᱤᱨᱟ 12 ᱡᱮᱠᱷᱟ᱾ ᱢᱩᱞᱩᱜ ᱠᱟᱛᱮ ᱫᱚ ᱯᱩᱱ ᱮᱢᱦᱟᱭ ᱛᱟᱦᱮᱱ, ᱧᱤᱨ ᱠᱟᱛᱮ ᱫᱚ ᱢᱤᱫ ᱢᱟᱦᱟᱭ ᱛᱟᱦᱮᱱ᱾ ᱪᱟᱸᱫᱚ ᱯᱟᱸᱡᱟ ᱠᱟᱛᱮ ᱥᱮᱨᱢᱟ ᱥᱟᱭ ᱫᱚ ᱪᱟᱸᱫᱚ ᱢᱮᱱᱛᱮ ᱟᱨᱦᱚᱸ ᱦᱟᱹᱴᱤᱧ ᱟᱠᱟᱱ᱾ ᱪᱟᱸᱫᱚ ᱢᱩᱞᱩᱜ ᱠᱷᱚᱱ ᱧᱤᱨ ᱫᱷᱟᱹᱵᱤᱡ ᱫᱚ ᱢᱤᱢᱤᱫ ᱪᱟᱸᱫᱚ ᱢᱤᱢᱤᱫ ᱵᱚᱸᱜᱟ ᱦᱩᱭᱩᱜ᱾ ᱵᱚᱸᱜᱟ ᱧᱩᱛᱩᱢ ᱠᱚᱫᱚ ᱵᱟᱠᱚ ᱞᱟᱹᱭᱟ, ᱪᱟᱸᱫᱚ ᱧᱩᱛᱩᱢ ᱠᱚᱫᱚ ᱢᱟᱜᱽ, ᱯᱷᱟᱹᱜᱩᱱ, ᱪᱟᱹᱛ, ᱵᱟᱹᱭᱥᱟᱹᱛ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱬ ᱟᱨ ᱯᱩᱥ᱾ ᱪᱟᱸᱫᱚ ᱞᱮᱠᱷᱟ ᱛᱮᱫᱚ ᱚᱱᱮ ᱚᱱᱠᱟ 12 ᱪᱟᱸᱫᱚ ᱨᱮ ᱢᱤᱫ ᱥᱮᱨᱢᱟ ᱦᱩᱭᱩᱜ᱾ ᱡᱮᱛᱮ ᱪᱟᱸᱫᱚ ᱱᱟᱯᱟᱭ ᱛᱮᱜᱮ ᱪᱟᱞᱟᱜ, ᱯᱩᱥ ᱟᱨ ᱢᱟᱜᱽ ᱜᱮᱠᱤᱱ ᱨᱮᱯᱮᱡ ᱵᱟᱲᱟᱜ᱾ ᱱᱚᱣᱟ 12 ᱪᱟᱸᱫᱚ ᱫᱩᱨᱟᱹᱝ ᱨᱮᱫᱚ ᱱᱚᱜᱼᱚᱭ ᱱᱤᱱᱟᱹᱝ ᱚᱞ ᱟᱠᱟᱱᱟ᱾ ᱱᱚᱣᱟ ᱨᱮᱫᱚ ᱵᱟᱨ ᱠᱷᱚᱫ ᱜᱮ ᱢᱮᱱᱟᱜ ᱟᱠᱟᱫᱼᱟ᱾ ᱱᱚᱣᱟ ᱟᱵᱚ ᱡᱟᱦᱟᱸ ᱞᱮᱠᱟ ᱵᱚᱱ ᱯᱟᱲᱦᱟᱣᱮᱫᱼᱟ, ᱯᱟᱲᱦᱟᱣ ᱨᱮᱜᱮ ᱟᱹᱰᱤ ᱠᱤᱪᱷᱩ ᱵᱚᱱ ᱵᱩᱡᱷᱟᱹᱣ ᱧᱟᱢ ᱫᱟᱲᱮᱭᱟᱜ ᱠᱟᱱᱟ᱾ ᱛᱚᱵᱮ ᱮᱱᱦᱚᱸ ᱱᱚᱣᱟ ᱫᱩᱨᱟᱹᱝ ᱨᱮ ᱪᱮᱫ ᱠᱚ ᱚᱱᱠᱟ ᱟᱸᱴ ᱟᱹᱲᱟᱹ ᱢᱮᱱᱟᱜ ᱟᱠᱟᱫ, ᱚᱱᱟ ᱢᱤᱫ ᱫᱷᱟᱣ ᱚᱱᱟ ᱨᱮᱱᱟᱜ ᱢᱮᱱᱮᱛ ᱵᱚᱱ ᱧᱮᱞᱟ᱾ ᱱᱚᱰᱮ ᱵᱚᱱ ᱧᱮᱞᱟ, ᱥᱮᱨᱢᱟ ᱯᱩᱨᱟᱹᱣ ᱛᱮᱫᱚ ᱧᱤᱫᱟᱹ ᱪᱟᱸᱫᱚ ᱢᱩᱞᱩᱜ ᱠᱟᱛᱮ ᱧᱤᱨᱟ 12 ᱡᱮᱠᱷᱟ᱾ ᱢᱤᱫ ᱥᱮᱨᱢᱟ ᱯᱩᱨᱟᱹᱵ ᱛᱮᱫᱚ ᱧᱤᱫᱟᱹ ᱪᱟᱸᱫᱚ, ᱡᱟᱦᱟᱸᱭ ᱪᱟᱸᱫᱚ ᱫᱚ ᱟᱵᱚ ᱧᱤᱫᱟᱹ ᱵᱮᱲᱟ ᱵᱚᱱ ᱧᱮᱞᱮ ᱠᱟᱱᱟ ᱥᱮᱨᱢᱟ ᱨᱮ, ᱩᱱᱤ ᱪᱟᱸᱫᱚ ᱢᱩᱞᱩᱜ ᱠᱟᱛᱮ ᱧᱤᱨᱟ 12 ᱡᱮᱠᱷᱟ᱾ ᱢᱮᱱᱮᱛ ᱫᱚ ᱩᱱᱤ ᱧᱤᱫᱟᱹ ᱪᱟᱸᱫᱚ ᱫᱚ ᱢᱩᱞᱩᱜ ᱠᱟᱛᱮ ᱛᱤᱱ ᱫᱷᱟᱣᱮ ᱧᱤᱨᱟ? 12 ᱡᱮᱠᱷᱟᱭ ᱧᱤᱨᱟ᱾ ᱢᱩᱞᱩᱜ ᱠᱟᱛᱮ ᱫᱚ ᱯᱩᱱ ᱮᱢᱦᱟᱭ ᱛᱟᱦᱮᱱ, ᱧᱤᱨ ᱠᱟᱛᱮ ᱫᱚ ᱢᱤᱫ ᱢᱟᱦᱟᱭ ᱛᱟᱦᱮᱱ᱾ ᱱᱚᱰᱮ ᱪᱮᱫ ᱢᱮᱱᱚᱜ ᱠᱟᱱᱟ? ᱧᱤᱫᱟᱹ ᱪᱟᱸᱫᱚ ᱢᱩᱞᱩᱜ ᱠᱟᱛᱮ ᱫᱚ ᱯᱩᱱ ᱮᱢᱦᱟᱭ ᱛᱟᱦᱮᱱᱟ᱾ ᱮᱢᱦᱟ ᱢᱮᱱᱮᱛ ᱫᱚ ᱢᱤᱫ ᱦᱟᱯᱛᱟ ᱥᱮ ᱮᱭᱟᱭ ᱢᱟᱦᱟ᱾ ᱚᱱᱟᱜᱮ ᱱᱟᱦᱟᱜ ᱢᱤᱫ ᱮᱢᱦᱟ ᱥᱮ ᱮᱭᱟᱭ ᱢᱟᱦᱟ ᱨᱮᱫᱚ ᱮᱭᱟᱭ ᱫᱤᱱ ᱛᱟᱦᱮᱱ ᱠᱟᱱᱟ, ᱮᱭᱟᱭ ᱢᱟᱦᱟ ᱛᱟᱦᱮᱱ ᱠᱟᱱᱟ᱾ ᱟᱨ ᱯᱩᱱ ᱮᱢᱦᱟ ᱱᱚᱰᱮ ᱢᱮᱱᱮᱜᱼᱟ, ᱢᱟᱱᱮ ᱫᱚ ᱯᱩᱱ ᱮᱢᱦᱟ ᱫᱚ ᱯᱩᱱ ᱦᱟᱯᱛᱟ, ᱯᱩᱱ ᱦᱟᱯᱛᱟ ᱟᱨ ᱵᱟᱝ ᱯᱩᱱ ᱫᱷᱟᱣ ᱮᱭᱟᱭ ᱢᱟᱦᱟ ᱢᱩᱞᱩᱜ ᱠᱟᱛᱮ ᱫᱚ ᱧᱤᱫᱟᱹ ᱪᱟᱸᱫᱚ ᱯᱩᱱ ᱮᱢᱦᱟᱭ ᱛᱟᱦᱮᱱᱟ᱾ ᱤᱠᱷᱟᱹᱱ ᱧᱤᱨ ᱠᱟᱛᱮ ᱫᱚ ᱢᱤᱫ ᱢᱟᱦᱟᱭ ᱛᱟᱦᱮᱱᱟ᱾ ᱟᱵᱚ ᱱᱟᱦᱟᱜ ᱡᱟᱦᱟᱸ ᱪᱟᱸᱫᱚ ᱵᱚᱱ ᱦᱤᱥᱟᱹᱵᱮᱜᱼᱟ, ᱪᱟᱸᱫᱚ ᱨᱮᱫᱚ ᱯᱩᱱᱭᱟᱹ ᱦᱟᱯᱛᱟ ᱛᱟᱦᱮᱱ ᱠᱟᱱᱟ᱾ ᱟᱨ ᱚᱱᱟᱜᱮ ᱱᱟᱦᱟᱜ ᱞᱟᱹᱭᱮᱜᱼᱟ, ᱪᱟᱸᱫᱚ ᱵᱚᱸᱜᱟ ᱛᱤᱱ ᱡᱚᱦᱚᱜ, ᱧᱤᱫᱟᱹ ᱪᱟᱸᱫᱚ ᱛᱤᱱ ᱡᱚᱦᱚᱜ ᱮ ᱢᱩᱞᱩᱜᱚᱜᱼᱟ, ᱢᱩᱞᱩᱜ ᱠᱟᱛᱮ ᱫᱚ ᱩᱱᱤ ᱫᱚ ᱯᱩᱱ ᱮᱢᱦᱟᱭ ᱛᱟᱦᱮᱱᱟ᱾ ᱢᱟᱱᱮ ᱢᱤᱫ ᱪᱟᱸᱫᱚ ᱨᱮᱫᱚ ᱯᱩᱱ ᱮᱢᱦᱟ ᱦᱩᱭᱩᱜ ᱠᱟᱱᱟ᱾ ᱟᱨ ᱛᱤᱱ ᱡᱚᱦᱚᱜ ᱧᱤᱫᱟᱹ ᱪᱟᱸᱫᱚᱭ ᱧᱤᱨ ᱠᱟᱱᱟ, ᱧᱤᱨ ᱠᱟᱛᱮ ᱫᱚ ᱢᱤᱫ ᱢᱟᱦᱟ ᱜᱮ ᱛᱟᱦᱮᱱᱟ ᱥᱮ ᱢᱤᱫ ᱫᱤᱱ ᱜᱮ ᱛᱟᱦᱮᱱᱟ᱾ ᱪᱟᱸᱫᱚ ᱯᱟᱸᱡᱟ ᱠᱟᱛᱮ ᱥᱮᱨᱢᱟ ᱥᱟᱭ ᱫᱚ ᱪᱟᱸᱫᱚ ᱢᱮᱱᱛᱮ ᱟᱨᱦᱚᱸ ᱦᱟᱹᱴᱤᱧ ᱟᱠᱟᱱ᱾ ᱱᱚᱰᱮ ᱪᱮᱫ ᱮ ᱞᱟᱹᱭᱮᱜᱼᱟ? ᱪᱟᱸᱫᱚ ᱯᱟᱸᱡᱟ ᱠᱟᱛᱮ, ᱚᱱᱟ ᱪᱮ ᱱᱟᱦᱟᱜ ᱟᱵᱚ ᱪᱟᱸᱫᱚ ᱵᱚᱱ ᱢᱮᱱᱮᱜᱼᱟ, ᱧᱤᱫᱟᱹ ᱪᱟᱸᱫᱚ, ᱧᱤᱫᱟᱹ ᱪᱟᱸᱫᱚ ᱞᱮᱠᱟ ᱛᱮᱜᱮ ᱟᱵᱚᱣᱟᱜ ᱪᱟᱸᱫᱚ ᱫᱚ ᱦᱤᱥᱟᱹᱵᱚᱜ ᱠᱟᱱᱟ ᱥᱮ ᱵᱚᱸᱜᱟ ᱫᱚ ᱦᱤᱥᱟᱹᱵᱚᱜ ᱠᱟᱱᱟ᱾ ᱟᱫᱚ ᱚᱱᱟᱜᱮ ᱞᱟᱹᱭᱮᱜᱼᱟᱭ, ᱪᱟᱸᱫᱚ ᱢᱮᱱᱛᱮ ᱟᱨᱦᱚᱸ ᱦᱟᱹᱴᱤᱧ ᱟᱠᱟᱱ᱾ ᱪᱟᱸᱫᱚ ᱯᱟᱸᱡᱟ ᱠᱟᱛᱮ ᱥᱮᱨᱢᱟ ᱥᱟᱭ ᱫᱚ, ᱩᱱᱤ ᱧᱤᱫᱟᱹ ᱪᱟᱸᱫᱚ ᱯᱟᱸᱡᱟ ᱠᱟᱛᱮ ᱜᱮ ᱟᱵᱚᱣᱟᱜ ᱢᱤᱫᱴᱟᱝ ᱥᱮᱨᱢᱟ ᱥᱮ ᱢᱤᱫ ᱥᱮᱨᱢᱟ ᱯᱩᱨᱟᱹᱣ ᱫᱚ ᱦᱤᱥᱟᱹᱵ ᱟᱠᱟᱱᱟ᱾ ᱪᱟᱸᱫᱚ ᱢᱮᱱᱛᱮ ᱟᱨᱦᱚᱸ ᱦᱟᱹᱴᱤᱧ ᱟᱠᱟᱱ᱾ ᱟᱨᱦᱚᱸ ᱚᱱᱟ ᱢᱤᱫ ᱥᱮᱨᱢᱟ ᱫᱚ ᱟᱨᱦᱚᱸ ᱪᱟᱸᱫᱚ ᱢᱮᱱᱛᱮ ᱦᱟᱹᱴᱤᱧ ᱟᱠᱟᱱᱟ᱾ ᱪᱟᱸᱫᱚ ᱢᱩᱞᱩᱜ ᱠᱷᱚᱱ ᱧᱤᱨ ᱫᱷᱟᱹᱵᱤᱡ ᱫᱚ ᱢᱤᱢᱤᱫ ᱪᱟᱸᱫᱚ ᱢᱤᱢᱤᱫ ᱵᱚᱸᱜᱟ ᱦᱩᱭᱩᱜ᱾ ᱱᱚᱰᱮ ᱪᱮᱫ ᱮ ᱞᱟᱹᱭᱮᱜᱼᱟ? ᱡᱮ ᱪᱟᱸᱫᱚ ᱢᱩᱞᱩᱜ ᱠᱟᱛᱮ ᱧᱤᱨ ᱫᱷᱟᱹᱵᱤᱡ ᱢᱤᱫᱴᱟᱝ ᱪᱟᱸᱫᱚ ᱨᱮ ᱥᱮ ᱢᱤᱫ ᱵᱚᱸᱜᱟ ᱨᱮ ᱪᱟᱸᱫᱚᱭ ᱢᱩᱞᱩᱜᱚᱜᱼᱟ ᱟᱨ ᱢᱩᱞᱩᱜ ᱠᱟᱛᱮ ᱧᱤᱨᱟ᱾ ᱚᱱᱟ ᱫᱚ ᱪᱮᱫ ᱦᱩᱭᱩᱜ ᱠᱟᱱᱟ? ᱢᱤᱢᱤᱫ ᱪᱟᱸᱫᱚ ᱢᱤᱢᱤᱫ ᱵᱚᱸᱜᱟ ᱦᱩᱭᱩᱜ ᱠᱟᱱᱟ᱾ ᱟᱵᱚᱣᱟᱜ ᱪᱟᱸᱫᱚ ᱥᱮ ᱟᱵᱚᱣᱟᱜ ᱵᱚᱸᱜᱟ ᱫᱚ ᱟᱵᱚ ᱪᱮᱫ ᱞᱮᱠᱟ ᱵᱚ ᱦᱤᱥᱟᱹᱵᱟ? ᱥᱮᱨᱢᱟ ᱨᱮ ᱧᱤᱫᱟᱹ ᱪᱟᱸᱫᱚ ᱡᱟᱦᱟᱸ ᱦᱤᱞᱳᱜ ᱠᱷᱚᱱᱮ ᱢᱩᱞᱩᱜᱚᱜ ᱠᱟᱱᱟ ᱥᱮ ᱧᱮᱞ ᱧᱟᱢᱚᱜ ᱠᱟᱱᱟᱭ, ᱧᱮᱞ ᱧᱟᱢᱮᱱ ᱦᱤᱞᱳᱜ ᱠᱷᱚᱱ ᱩᱱᱤ ᱪᱟᱸᱫᱚ ᱧᱤᱨ ᱫᱷᱟᱹᱵᱤᱡ, ᱢᱟᱱᱮ ᱫᱚ ᱫᱚᱦᱲᱟ ᱛᱮ ᱟᱨᱦᱚᱸ ᱩᱣᱟᱹᱥ ᱥᱮ ᱟᱢᱵᱟᱵᱟᱹᱥᱭᱟᱹ ᱦᱩᱭᱩᱜ ᱫᱷᱟᱹᱵᱤᱡ ᱚᱱᱟ ᱫᱚ ᱟᱵᱚ ᱫᱚ ᱢᱤᱫ ᱪᱟᱸᱫᱚ ᱵᱚᱱ ᱢᱮᱛᱟᱦᱟᱜ ᱠᱟᱱᱟ᱾ ᱟᱵᱚᱣᱟᱜ ᱠᱮᱞᱮᱱᱰᱟᱨ ᱨᱮᱫᱚ ᱟᱵᱚ ᱱᱚᱝᱠᱟ ᱵᱚᱱ ᱦᱤᱥᱟᱹᱵᱟ ᱪᱟᱸᱫᱚ᱾ ᱟᱨᱦᱚᱸ ᱱᱩᱠᱩ ᱫᱤᱠᱩ ᱠᱚᱣᱟᱜ, ᱱᱩᱠᱩ ᱵᱟᱵᱽᱲᱮ ᱠᱚᱣᱟᱜ ᱡᱟᱦᱟᱸ ᱱᱟᱦᱟᱜ ᱢᱮᱱᱟᱜ ᱟᱠᱟᱫᱼᱟ, ᱩᱱᱠᱩᱣᱟᱜ ᱠᱮᱞᱮᱱᱰᱟᱨ ᱫᱚ ᱪᱮᱫ ᱞᱮᱠᱟ ᱦᱤᱥᱟᱹᱵ? ᱩᱱᱠᱩ ᱫᱚ ᱠᱩᱱᱟᱹᱢᱤ ᱠᱷᱚᱱ ᱠᱩᱱᱟᱹᱢᱤ ᱠᱚ ᱦᱤᱥᱟᱹᱵᱟ᱾ ᱮᱠᱷᱮᱱ ᱟᱵᱚ ᱫᱚ ᱩᱣᱟᱹᱥ ᱠᱷᱚᱱ ᱩᱣᱟᱹᱥ ᱥᱮ ᱪᱟᱸᱫᱚ ᱢᱩᱞᱩᱜ ᱠᱟᱛᱮ ᱧᱤᱨ ᱫᱷᱟᱹᱵᱤᱡ ᱚᱱᱟ ᱢᱤᱫᱴᱟᱝ ᱵᱚᱸᱜᱟ ᱵᱚᱱ ᱦᱤᱥᱟᱹᱵᱟ᱾ ᱟᱫᱚ ᱚᱱᱟᱜᱮ ᱱᱚᱰᱮ ᱞᱟᱹᱭᱮᱜᱼᱟᱭ, ᱪᱟᱸᱫᱚ ᱢᱩᱞᱩᱜ ᱠᱷᱚᱱ ᱧᱤᱨ ᱫᱷᱟᱹᱵᱤᱡ ᱫᱚ ᱢᱤᱢᱤᱫ ᱪᱟᱸᱫᱚ ᱢᱤᱢᱤᱫ ᱵᱚᱸᱜᱟ ᱦᱩᱭᱩᱜ᱾ ᱚᱱᱟ ᱡᱮ ᱱᱟᱦᱟᱜ ᱢᱤᱫᱴᱟᱝ ᱪᱟᱸᱫᱚ ᱵᱚᱱ ᱦᱤᱥᱟᱹᱵᱮᱜᱼᱟ, ᱚᱱᱟ ᱪᱟᱸᱫᱚ ᱫᱚ ᱟᱨᱦᱚᱸ ᱢᱤᱢᱤᱫ ᱵᱚᱸᱜᱟ ᱦᱚᱸ ᱢᱮᱱᱛᱮ ᱦᱚᱸᱵᱚᱱ ᱢᱮᱛᱟᱜ ᱠᱟᱱᱟ᱾ ᱵᱚᱸᱜᱟ ᱧᱩᱛᱩᱢ ᱠᱚᱫᱚ ᱵᱟᱠᱚ ᱞᱟᱹᱭᱟ, ᱪᱟᱸᱫᱚ ᱧᱩᱛᱩᱢ ᱠᱚᱫᱚ, ᱱᱚᱰᱮ ᱪᱮᱫ ᱮ ᱞᱟᱹᱭᱮᱜᱼᱟ? ᱵᱚᱸᱜᱟ ᱧᱩᱛᱩᱢ ᱠᱚᱫᱚ ᱵᱟᱠᱚ ᱞᱟᱹᱭᱟ, ᱤᱠᱷᱟᱹᱱ ᱪᱟᱸᱫᱚ ᱧᱩᱛᱩᱢ ᱠᱚᱫᱚ ᱪᱮᱫ ᱠᱚ ᱠᱟᱱᱟ? ᱢᱟᱜᱽ, ᱯᱷᱟᱹᱜᱩᱱ, ᱪᱟᱹᱛ, ᱵᱟᱹᱭᱥᱟᱹᱛ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱬ ᱟᱨ ᱯᱩᱥ᱾ ᱱᱚᱣᱟ ᱡᱟᱦᱟᱸ ᱱᱟᱦᱟᱜ 12 ᱜᱚᱴᱟᱝ ᱪᱟᱸᱫᱚ ᱧᱩᱛᱩᱢ, ᱱᱚᱰᱮ ᱡᱟᱦᱟᱸ ᱢᱤᱫᱴᱟᱝ ᱵᱟᱹᱭᱥᱟᱹᱠᱷ ᱢᱮᱱᱛᱮ ᱱᱚᱰᱮ ᱚᱞ ᱟᱠᱟᱱᱟ, ᱱᱚᱣᱟ ᱵᱟᱹᱭᱥᱟᱹᱠᱷ ᱟᱨ ᱵᱟᱹᱭᱥᱟᱹᱛ ᱨᱮᱦᱚᱸ ᱢᱤᱫᱴᱟᱝ ᱟᱵᱚ ᱨᱮᱱ ᱦᱚᱲ ᱠᱚ ᱛᱟᱞᱟᱨᱮ ᱢᱤᱫᱴᱟᱝ ᱠᱚᱱᱴᱨᱳᱵᱷᱟᱨᱥᱤ ᱫᱷᱟᱨᱟ ᱧᱮᱞ ᱟᱠᱟᱱᱟ, ᱡᱮ ᱟᱹᱰᱤ ᱦᱚᱲ ᱜᱮᱠᱚ ᱢᱮᱱᱟ ᱜᱩᱨᱩ ᱜᱚᱢᱠᱮ ᱫᱚ ᱵᱟᱹᱭᱥᱟᱹᱛ ᱢᱮᱱᱛᱮ ᱚᱞ ᱟᱠᱟᱫᱼᱟᱭ, ᱵᱟᱹᱭᱥᱟᱹᱛ, ᱱᱚᱰᱮ ᱡᱟᱦᱟᱸ ᱞᱮᱠᱟ ᱵᱟᱹᱭᱥᱟᱹᱠᱷ ᱚᱞ ᱟᱠᱟᱱᱟ, ᱚᱱᱟ ᱟᱠ ᱫᱚ ᱵᱟᱝ ᱦᱤᱡᱩᱜᱼᱟ᱾ ᱟᱵᱚ ᱛᱮᱫᱚ ᱵᱚᱱ ᱢᱮᱱᱟ ᱵᱟᱹᱭᱥᱟᱹᱛ᱾ ᱟᱫᱚ ᱱᱚᱰᱮ ᱫᱚ ᱵᱟᱹᱭᱥᱟᱹᱠᱷ ᱚᱞ ᱟᱠᱟᱱᱟ, ᱚᱱᱟᱜᱮ ᱢᱟᱪᱮᱫ ᱠᱚ ᱠᱩᱞᱤ ᱠᱟᱛᱮ ᱴᱷᱟᱹᱣᱠᱟᱹᱭ ᱛᱟᱵᱚᱱ ᱯᱮ᱾ ᱟᱵᱚ ᱛᱮᱫᱚ ᱵᱟᱹᱭᱥᱟᱹᱛ ᱢᱮᱱᱛᱮ ᱦᱚᱸᱠᱚ ᱢᱮᱱᱮᱫᱼᱟ, ᱮᱠᱷᱟᱱ ᱱᱚᱰᱮ ᱫᱚ ᱵᱟᱹᱭᱥᱟᱹᱠᱷ ᱚᱞ ᱟᱠᱟᱱᱟ᱾ ᱟᱫᱚ ᱚᱠᱟ ᱫᱚ ᱴᱷᱤᱠᱟ, ᱟᱥᱲᱟ ᱠᱚᱨᱮ ᱦᱚᱸ ᱠᱩᱞᱤ ᱠᱟᱛᱮ ᱵᱩᱡᱷᱟᱹᱣ ᱠᱚᱯᱮ᱾ ᱚᱱᱟᱜᱮ ᱱᱟᱦᱟᱜ 12 ᱵᱚᱸᱜᱟ ᱨᱮᱱᱟᱜ ᱥᱮ 12 ᱪᱟᱸᱫᱚ ᱨᱮᱱᱟᱜ ᱧᱩᱛᱩᱢ ᱫᱚ ᱱᱚᱰᱮ ᱪᱮᱫ ᱮ ᱞᱟᱹᱭᱮᱫ ᱵᱚᱱᱟ? ᱢᱟᱜᱽ, ᱯᱷᱟᱹᱜᱩᱱ, ᱪᱟᱹᱛ, ᱵᱟᱹᱭᱥᱟᱹᱛ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱬ ᱟᱨ ᱯᱩᱥ᱾ ᱟᱵᱚᱣᱟᱜ ᱛᱮᱫᱚ ᱪᱟᱸᱫᱚ ᱦᱤᱥᱟᱹᱵ ᱫᱚ ᱢᱟᱜᱽ ᱨᱮ ᱮᱛᱚᱦᱚᱵᱚᱜ ᱠᱟᱱᱟ, ᱢᱟᱜᱽ ᱨᱮ ᱮᱛᱚᱦᱚᱵ ᱠᱟᱛᱮ ᱯᱩᱥ ᱨᱮ ᱪᱟᱵᱟᱜ ᱠᱟᱱᱟ᱾ ᱢᱤᱫ ᱥᱮᱨᱢᱟ ᱵᱷᱤᱛᱨᱤ ᱨᱮ 12 ᱜᱚᱴᱟᱝ ᱪᱟᱸᱫᱚ᱾ ᱪᱟᱸᱫᱚ ᱞᱮᱠᱷᱟ ᱛᱮᱫᱚ ᱚᱱᱮ ᱚᱱᱠᱟ 12 ᱪᱟᱸᱫᱚ ᱨᱮ ᱢᱤᱫ ᱥᱮᱨᱢᱟ ᱦᱩᱭᱩᱜ᱾ ᱱᱚᱰᱮ ᱪᱮᱫ ᱮ ᱞᱟᱹᱭᱮᱜᱼᱟ? ᱪᱟᱸᱫᱚ ᱞᱮᱠᱷᱟ ᱛᱮᱫᱚ ᱚᱱᱮ ᱚᱱᱠᱟ 12 ᱪᱟᱸᱫᱚ ᱨᱮ ᱢᱤᱫ ᱥᱮᱨᱢᱟ ᱦᱩᱭᱩᱜ᱾ ᱢᱤᱫ ᱥᱮᱨᱢᱟ ᱨᱮᱫᱚ ᱛᱤᱱᱟᱹᱝ ᱜᱚᱴᱟᱝ ᱪᱟᱸᱫᱚ ᱛᱟᱦᱮᱱ ᱠᱟᱱᱟ? 12 ᱜᱚᱴᱟᱝ ᱪᱟᱸᱫᱚ ᱛᱟᱦᱮᱱ ᱠᱟᱱᱟ, ᱥᱮ 12 ᱜᱚᱴᱟᱝ ᱪᱟᱸᱫᱚ ᱛᱮᱫᱚ ᱢᱤᱫ ᱥᱮᱨᱢᱟ ᱦᱩᱭᱩᱜ ᱠᱟᱱᱟ᱾ ᱡᱮᱛᱮ ᱪᱟᱸᱫᱚ ᱱᱟᱯᱟᱭ ᱛᱮᱜᱮ ᱪᱟᱞᱟᱜ, ᱯᱩᱥ ᱟᱨ ᱢᱟᱜᱽ ᱜᱮᱠᱤᱱ ᱨᱮᱯᱮᱡ ᱵᱟᱲᱟᱜ᱾ ᱡᱟᱦᱟᱸ ᱜᱮ ᱱᱚᱰᱮ 12 ᱜᱚᱴᱟᱝ ᱪᱟᱸᱫᱚ ᱢᱮᱱᱟᱜ ᱟᱠᱟᱫᱼᱟ, ᱚᱱᱟ ᱡᱮᱛᱮ ᱪᱟᱸᱫᱚ ᱜᱮ ᱱᱟᱯᱟᱭ ᱛᱮᱜᱮ ᱯᱟᱨᱚᱢ ᱪᱟᱞᱟᱜᱼᱟ, ᱤᱠᱷᱟᱹᱱ ᱯᱩᱥ ᱟᱨ ᱢᱟᱜᱽ ᱫᱚ ᱱᱚᱰᱮ ᱠᱤᱱ ᱨᱮᱯᱮᱡ ᱵᱟᱲᱟᱜᱼᱟ᱾ ᱯᱩᱥ ᱪᱟᱸᱫᱚ ᱟᱨ ᱢᱟᱜᱽ ᱪᱟᱸᱫᱚ ᱫᱚ ᱩᱱᱠᱤᱱ ᱵᱷᱤᱛᱨᱤ ᱨᱮᱫᱚ ᱨᱮᱯᱮᱡ ᱨᱟᱯᱟᱪᱟᱜ ᱦᱩᱭᱩᱜ ᱜᱮᱭᱟ᱾ ᱚᱱᱟᱜᱮ ᱱᱚᱰᱮ ᱜᱩᱨᱩ ᱜᱚᱢᱠᱮ ᱞᱟᱹᱭ ᱟᱠᱟᱫᱼᱟᱭ ᱡᱮ ᱡᱮᱛᱮ ᱪᱟᱸᱫᱚ ᱱᱟᱯᱟᱭ ᱛᱮᱜᱮ ᱪᱟᱞᱟᱜ, ᱯᱩᱥ ᱟᱨ ᱢᱟᱜᱽ ᱜᱮᱠᱤᱱ ᱨᱮᱯᱮᱡ ᱵᱟᱲᱟᱜ᱾ ᱱᱚᱜᱼᱚ ᱱᱚᱝᱠᱟ ᱱᱚᱣᱟ ᱢᱤᱫᱴᱟᱝ ᱫᱩᱨᱟᱹᱝ᱾ ᱱᱚᱣᱟ ᱨᱮᱱᱟᱜ ᱠᱩᱠᱞᱤ ᱠᱚᱦᱚᱸ ᱦᱤᱡᱩᱜᱼᱟ, ᱡᱟᱦᱟᱸ ᱫᱚ ᱵᱤᱱᱤᱰ ᱨᱮ ᱦᱤᱡᱩᱜᱼᱟ᱾ ᱚᱱᱟ ᱫᱚ ᱟᱹᱰᱤ ᱞᱮᱠᱟᱱ ᱠᱩᱠᱞᱤ ᱠᱟᱹᱴᱤᱡ ᱢᱟᱪᱷᱟ ᱦᱟᱸᱜ ᱠᱚ ᱫᱚᱦᱚ ᱫᱟᱲᱮᱭᱟᱜᱼᱟ, ᱡᱟᱦᱟᱸ ᱞᱮᱠᱟ ᱠᱚ ᱫᱚᱦᱚ ᱫᱟᱲᱮᱭᱟᱜᱼᱟ ᱡᱮ ᱢᱤᱫ ᱥᱮᱨᱢᱟ ᱨᱮᱫᱚ ᱛᱤᱱᱟᱹᱝ ᱪᱟᱸᱫᱚ ᱛᱟᱦᱮᱱ ᱠᱟᱱᱟ, ᱥᱮ ᱪᱟᱸᱫᱚ ᱠᱚᱨᱮᱱᱟᱜ ᱧᱩᱛᱩᱢ ᱫᱚ ᱛᱤᱱᱟᱹᱜ ᱟᱨ ᱚᱱᱟ ᱠᱚᱨᱮᱱᱟᱜ ᱧᱩᱛᱩᱢ ᱪᱮᱫ ᱪᱮᱫ ᱯᱮ, ᱱᱚᱝᱠᱟ ᱦᱚᱸ ᱠᱟᱹᱴᱤᱡ ᱢᱟᱪᱷᱟ ᱠᱩᱠᱞᱤ ᱦᱮᱡ ᱫᱟᱲᱮᱭᱟᱜᱼᱟ᱾ ᱟᱨ ᱞᱟᱹᱴᱩ ᱢᱟᱪᱷᱟ ᱠᱩᱠᱞᱤ ᱫᱚ ᱱᱚᱝᱠᱟ ᱦᱮᱡ ᱫᱟᱲᱮᱭᱟᱜᱼᱟ ᱡᱮ 12 ᱪᱟᱸᱫᱚ ᱤᱫᱤ ᱠᱟᱛᱮ ᱡᱟᱦᱟᱸ ᱯᱮ ᱵᱟᱰᱟᱭᱟ ᱚᱱᱟ ᱞᱟᱹᱭ ᱯᱮ᱾ ᱱᱚᱰᱮ ᱢᱟ ᱫᱩᱨᱟᱹᱝ ᱞᱮᱠᱟᱛᱮ ᱢᱮᱱᱟᱜ ᱟᱠᱟᱜᱼᱟ, ᱟᱫᱚ ᱛᱤᱱ ᱡᱚᱦᱚᱜ ᱠᱩᱠᱞᱤ ᱦᱤᱡᱩᱜᱼᱟ ᱡᱮ 12 ᱪᱟᱸᱫᱚ ᱤᱫᱤ ᱠᱟᱛᱮ ᱡᱟᱦᱟᱸ ᱯᱮ ᱵᱟᱰᱟᱭᱟ ᱚᱱᱟ ᱚᱞ ᱯᱮ, ᱚᱱᱟ ᱫᱚ ᱮᱛᱚᱦᱚᱵ ᱠᱷᱚᱱ ᱢᱩᱪᱟᱹᱫ ᱡᱟᱦᱟᱸ ᱚᱞ ᱟᱠᱟᱱᱟ ᱚᱱᱟᱜᱮ ᱟᱯᱱᱟᱨᱟᱜ ᱩᱭᱦᱟᱹᱨ ᱛᱮ ᱥᱮ ᱟᱯᱱᱟᱨᱟᱜ ᱠᱟᱛᱷᱟ ᱞᱮᱠᱟᱛᱮ ᱡᱟᱦᱟᱸ ᱞᱮᱠᱟ ᱚᱱᱟ ᱵᱚᱱ ᱟᱹᱭᱠᱟᱹᱣ ᱧᱟᱢᱮᱜᱼᱟ, ᱡᱟᱦᱟᱸ ᱛᱤᱱᱟᱹᱜ ᱵᱚᱱ ᱵᱩᱡᱷᱟᱹᱣ ᱟᱠᱟᱜᱼᱟ, ᱚᱱᱟ ᱵᱚᱱ ᱚᱞᱟ᱾ ᱟᱫᱚ 12 ᱪᱟᱸᱫᱚ ᱤᱫᱤ ᱠᱟᱛᱮ ᱡᱟᱦᱟᱸ ᱯᱮ ᱵᱟᱰᱟᱭᱟ, ᱚᱱᱟ ᱡᱩᱫᱤ ᱠᱩᱠᱞᱤ ᱦᱤᱡᱩᱜᱼᱟ, ᱚᱱᱟ ᱫᱚ ᱟᱵᱚ ᱱᱚᱝᱠᱟ ᱵᱚᱱ ᱚᱞ ᱫᱟᱲᱮᱭᱟᱜᱼᱟ᱾ ᱥᱮᱨᱢᱟ ᱯᱩᱨᱟᱹᱣ ᱛᱮᱫᱚ ᱧᱤᱫᱟᱹ ᱪᱟᱸᱫᱚ ᱢᱩᱞᱩᱜ ᱠᱟᱛᱮ 12 ᱡᱮᱠᱷᱟ ᱧᱤᱨᱟ᱾ ᱢᱩᱞᱩᱜ ᱠᱟᱛᱮ ᱫᱚ ᱯᱩᱱ ᱮᱢᱦᱟᱭ ᱛᱟᱦᱮᱱ ᱠᱟᱱᱟ, ᱤᱠᱷᱟᱹᱱ ᱧᱤᱨ ᱠᱟᱛᱮ ᱫᱚ ᱢᱤᱫ ᱢᱟᱦᱟ ᱜᱮᱭ ᱛᱟᱦᱮᱱ ᱠᱟᱱᱟ᱾ ᱪᱟᱸᱫᱚ ᱯᱟᱸᱡᱟ ᱠᱟᱛᱮ ᱜᱮ ᱢᱤᱫ ᱥᱮᱨᱢᱟ ᱫᱚ ᱪᱟᱸᱫᱚ ᱢᱮᱱᱛᱮ ᱟᱨᱦᱚᱸ ᱦᱟᱹᱴᱤᱧ ᱟᱠᱟᱱᱟ᱾ ᱪᱟᱸᱫᱚ ᱢᱩᱞᱩᱜ ᱠᱷᱚᱱ ᱧᱤᱨ ᱫᱷᱟᱹᱵᱤᱡ ᱫᱚ ᱚᱱᱟ ᱫᱚ ᱟᱵᱚ ᱢᱤᱢᱤᱫ ᱪᱟᱸᱫᱚ ᱢᱤᱢᱤᱫ ᱵᱚᱸᱜᱟ ᱢᱮᱱᱛᱮ ᱦᱚᱸᱵᱚᱱ ᱢᱮᱛᱟᱜ ᱠᱟᱱᱟ, ᱥᱮ ᱢᱤᱢᱤᱫ ᱪᱟᱸᱫᱚ ᱫᱚ ᱢᱤᱢᱤᱫ ᱵᱚᱸᱜᱟ ᱢᱮᱱᱛᱮ ᱦᱩᱭᱩᱜ ᱠᱟᱱᱟ᱾ ᱪᱟᱸᱫᱚ ᱧᱩᱛᱩᱢ ᱠᱚᱫᱚ ᱦᱩᱭᱩᱜ ᱠᱟᱱᱟ ᱢᱟᱜᱽ, ᱯᱷᱟᱹᱜᱩᱱ, ᱪᱟᱹᱛ, ᱵᱟᱹᱭᱥᱟᱹᱛ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱬ ᱟᱨ ᱯᱩᱥ᱾ ᱱᱚᱝᱠᱟ ᱜᱮ ᱢᱤᱫ ᱥᱮᱨᱢᱟ ᱨᱮᱫᱚ 12 ᱜᱚᱴᱟᱝ ᱪᱟᱸᱫᱚ ᱛᱟᱦᱮᱱᱟ᱾ ᱪᱟᱸᱫᱚ ᱞᱮᱠᱷᱟ ᱛᱮᱫᱚ ᱚᱱᱮ ᱚᱱᱠᱟ᱾ ᱢᱤᱫ ᱥᱮᱨᱢᱟ ᱨᱮᱫᱚ 12 ᱜᱚᱴᱟᱝ ᱪᱟᱸᱫᱚ ᱦᱩᱭᱩᱜ ᱠᱟᱱᱟ, ᱥᱮ 12 ᱜᱚᱴᱟᱝ ᱪᱟᱸᱫᱚ ᱛᱮᱫᱚ ᱢᱤᱫ ᱥᱮᱨᱢᱟ ᱦᱩᱭᱩᱜᱼᱟ᱾ ᱡᱮᱛᱮ ᱪᱟᱸᱫᱚ ᱜᱮ ᱱᱟᱯᱟᱭ ᱛᱮᱜᱮ ᱯᱟᱨᱚᱢ ᱪᱟᱞᱟᱜᱼᱟ, ᱤᱠᱷᱟᱹᱱ ᱯᱩᱥ ᱟᱨ ᱢᱟᱜᱽ ᱫᱚᱠᱤᱱ ᱨᱮᱯᱮᱡ ᱵᱟᱲᱟᱜᱼᱟ᱾ ᱱᱚᱣᱟ ᱠᱩᱠᱞᱤ ᱨᱮᱱᱟᱜ ᱞᱟᱹᱱᱟᱹᱭ, ᱡᱟᱦᱟᱸ 12 ᱪᱟᱸᱫᱚ ᱤᱫᱤ ᱠᱟᱛᱮ ᱡᱟᱦᱟᱸ ᱯᱮ ᱵᱟᱰᱟᱭᱟ, ᱱᱚᱣᱟ ᱡᱩᱫᱤ ᱠᱩᱠᱞᱤ ᱦᱤᱡᱩᱜᱼᱟ, ᱱᱚᱣᱟ ᱫᱚ ᱟᱯᱮ ᱱᱚᱝᱠᱟ ᱦᱚᱸᱯᱮ ᱚᱞ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ, ᱟᱨᱦᱚᱸ ᱛᱟᱭᱚᱢ ᱫᱟᱨᱟᱢ ᱵᱚᱱ ᱧᱮᱞᱟ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾